ᱥᱟᱶᱦᱮᱫ ᱯᱤᱸᱰᱟᱹ ᱤᱭᱩᱴᱩᱵᱽ ᱯᱟᱲ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ 10 ᱪᱟᱱᱟᱪ ᱨᱮᱱᱟᱜ ᱡᱟᱦᱟᱸ ᱟᱱᱟᱴ ᱠᱟᱹᱦᱱᱤ ᱢᱮᱱᱟᱜ ᱟᱠᱟᱫᱟ, ᱱᱚᱣᱟ ᱠᱟᱹᱦᱱᱤ ᱫᱚ ᱚᱞ ᱟᱠᱟᱫᱟ ᱢᱚᱱᱰᱚᱞ ᱥᱚᱨᱮᱱ ᱜᱚᱢᱠᱮ ᱢᱟᱱᱚᱛᱟᱱ᱾ ᱛᱚ ᱱᱚᱣᱟ ᱟᱱᱟᱴ ᱠᱟᱹᱦᱱᱤ ᱵᱚᱱ ᱯᱟᱲᱦᱟᱣᱟ, ᱤᱱᱟᱹ ᱯᱚᱨᱮ ᱡᱟᱦᱟᱸ ᱢᱮᱱᱟᱜ ᱟᱠᱟᱫᱟ MCQ ᱛᱟᱦᱮᱱᱟ, SAQ ᱛᱟᱦᱮᱱᱟ, ᱚᱱᱟ ᱠᱩᱠᱞᱤ ᱠᱚ ᱤᱫᱤ ᱠᱟᱛᱮ ᱵᱚᱱ ᱜᱟᱞᱚᱪᱟ᱾ ᱛᱚ ᱪᱚᱞᱚ ᱛᱚᱵᱮ ᱱᱚᱣᱟ ᱵᱟᱝ ᱵᱤᱞᱚᱢ ᱠᱟᱛᱮ, ᱛᱚ ᱱᱚᱣᱟ ᱯᱟᱲᱦᱟᱣ ᱞᱟᱹᱜᱤᱫ ᱵᱚᱱ, ᱦᱮᱸ, ᱱᱚᱣᱟ ᱟᱱᱟᱴ ᱠᱟᱹᱦᱱᱤ ᱯᱟᱲᱦᱟᱣ ᱠᱟᱛᱮ ᱵᱚᱱ ᱧᱮᱞ ᱞᱮᱜᱮ᱾ ᱪᱚᱞᱚ ᱛᱟᱦᱚᱞᱮ᱾ ᱛᱚ ᱥᱤᱫᱚᱢ ᱫᱚ ᱯᱟᱠᱟ ᱫᱟᱞᱟᱱ ᱯᱟᱞᱟᱠ ᱯᱟᱨᱠᱚᱢ ᱨᱮ ᱜᱤᱛᱤᱡ ᱠᱟᱛᱮ ᱢᱚᱱᱮ ᱠᱚ ᱟᱹᱠᱩᱞ ᱯᱟᱹᱠᱩᱞ ᱠᱟᱛᱮᱭ ᱜᱩᱲᱫᱚᱢ ᱵᱟᱲᱟᱜ ᱠᱟᱱᱟ᱾ ᱦᱮᱢᱟᱞ ᱩᱢᱩᱞ ᱨᱮᱜᱮ ᱜᱤᱛᱤᱡ ᱠᱟᱛᱮ ᱦᱚᱸ ᱪᱮᱫᱟᱜ ᱪᱚ ᱢᱚᱱᱮ ᱡᱤᱣᱤ ᱫᱚ ᱟᱫ ᱢᱟᱸᱫᱟᱜ ᱜᱮᱭ ᱟᱹᱭᱠᱟᱹᱣ ᱮᱫᱟ᱾ ᱵᱷᱟᱹᱵᱤᱛ ᱨᱮᱭᱟᱜ ᱚᱜᱚᱢ ᱫᱚᱨᱭᱟ ᱨᱮ ᱩᱱᱩᱢ ᱟᱸᱜᱮᱱ ᱠᱟᱛᱮᱭ ᱩᱴᱩᱞ ᱰᱩᱵᱩᱞᱚᱜ ᱠᱟᱱᱟ᱾ ᱩᱭᱦᱟᱹᱨ ᱮᱫᱟᱭ ᱯᱟᱨᱚᱢ ᱪᱟᱞᱟᱣ ᱟᱠᱟᱱ ᱫᱤᱱ ᱨᱮᱭᱟᱜ ᱠᱟᱛᱷᱟ ᱠᱚ᱾ ᱵᱟᱲᱮᱰᱤ ᱨᱟᱜᱽᱫᱟ ᱦᱟᱲᱟᱢ ᱦᱩᱰᱤᱧ ᱦᱚᱯᱚᱱ ᱧᱩᱛᱩᱢ ᱛᱟᱭ ᱫᱚ ᱥᱤᱫᱟᱹᱢ᱾ ᱨᱟᱜᱽᱫᱟ ᱫᱚ ᱨᱮᱸᱜᱮᱡ ᱜᱷᱟᱨᱚᱸᱡᱽ ᱨᱮᱭᱟᱜ ᱥᱟᱜᱟᱲ ᱜᱟᱹᱰᱤ ᱴᱤᱯᱩᱨᱚᱯᱚᱭ ᱡᱟᱦᱟᱸ ᱞᱮᱠᱟᱛᱮᱭ ᱞᱟᱜᱟ ᱯᱟᱨᱚᱢ ᱤᱫᱤᱭᱮᱫᱟ᱾ ᱨᱟᱜᱽᱫᱟ ᱮᱨᱟ ᱯᱟᱱᱩ ᱫᱚ ᱟᱹᱰᱤ ᱠᱟᱴᱟᱞᱚᱣᱟ, ᱚᱱᱟᱛᱮ ᱨᱟᱜᱽᱫᱟ ᱫᱚ ᱱᱟᱥᱮᱱᱟᱜ ᱟᱥᱟᱱ ᱧᱚᱜ ᱟᱠᱟᱱᱟᱭ᱾ ᱟᱹᱠᱤᱱ ᱨᱮᱱ ᱜᱤᱫᱽᱨᱟᱹ ᱯᱤᱫᱽᱨᱟᱹ ᱫᱚ ᱯᱮᱭᱟ ᱠᱚᱲᱟ ᱟᱨ ᱯᱮᱭᱟ ᱠᱩᱲᱤ, ᱛᱩᱨᱩᱭ ᱦᱚᱲ ᱟᱠᱚ᱾ ᱟᱹᱠᱤᱱ ᱨᱮᱱ ᱜᱤᱫᱽᱨᱟᱹ ᱠᱚᱫᱚ ᱦᱟᱸᱰᱮ ᱱᱟᱰᱮ ᱠᱤᱱ ᱜᱩᱛᱤ ᱠᱟᱹᱲᱢᱤ ᱠᱟᱛᱮ ᱠᱤᱱ ᱦᱮᱵᱡᱟᱣ ᱟᱠᱟᱫ ᱠᱚᱣᱟ᱾ ᱦᱩᱰᱤᱧ ᱠᱚᱲᱟ ᱥᱤᱫᱟᱹᱢ ᱜᱮ ᱟᱹᱠᱤᱱ ᱥᱟᱶ ᱛᱮᱠᱤᱱ ᱫᱚᱦᱚ ᱟᱠᱟᱫᱮᱭᱟ᱾ ᱩᱱᱠᱩᱣᱟᱜ ᱫᱩᱢᱦᱟᱹ ᱦᱳᱲᱳ ᱠᱟᱛᱮ ᱜᱮ ᱥᱚᱝᱥᱟᱨ ᱨᱮᱭᱟᱜ ᱥᱟᱜᱟᱲ ᱫᱚ ᱡᱟᱦᱟᱸ ᱞᱮᱠᱟᱛᱮ ᱞᱟᱜᱟ ᱟᱠᱟᱫᱟ᱾ ᱨᱟᱜᱽᱫᱟ ᱛᱟᱹᱠᱤᱱ ᱦᱟᱲᱟᱢ ᱵᱩᱰᱷᱤ ᱪᱮᱫ ᱠᱚᱪᱚ ᱵᱩᱡᱷᱟᱹᱣ ᱵᱟᱲᱟᱣ ᱠᱟᱛᱮᱫ ᱦᱩᱰᱤᱧ ᱠᱚᱲᱟ ᱥᱤᱫᱟᱹᱢ ᱫᱚ ᱟᱹᱛᱩ ᱨᱮᱭᱟᱜ ᱤᱛᱩᱱ ᱟᱥᱲᱟ ᱨᱮᱠᱤᱱ ᱵᱷᱮᱡᱟ ᱠᱮᱫᱮᱭᱟ᱾ ᱥᱤᱫᱟᱹᱢ ᱦᱚᱸ ᱚᱲᱟᱜ ᱨᱮᱭᱟᱜ ᱠᱟᱹᱢᱤ ᱠᱚ ᱵᱚᱛᱚᱨ ᱛᱮ ᱨᱟᱹᱥᱠᱟᱹ ᱥᱟᱞᱟᱜ ᱤᱛᱩᱱ ᱟᱥᱲᱟ ᱛᱮ ᱪᱟᱞᱟᱣ ᱮ ᱢᱚᱦᱰᱟᱣ ᱮᱱᱟ᱾ ᱤᱛᱩᱱ ᱟᱥᱲᱟ ᱪᱟᱞᱟᱣ ᱠᱟᱛᱮ ᱵᱷᱟᱹᱲᱩᱢᱵᱷᱟᱜ ᱮᱱᱟ ᱟᱨ ᱵᱚᱛᱚᱨ ᱛᱮ ᱠᱚᱲᱟᱢ ᱫᱚ ᱰᱷᱟᱭ ᱰᱷᱟᱭ ᱮᱱ ᱛᱟᱭᱟ᱾ ᱢᱟᱪᱮᱫ ᱜᱚᱢᱠᱮ ᱪᱮᱫ ᱯᱟᱹᱨᱥᱤ ᱛᱮ ᱪᱚᱭ ᱨᱚᱲᱟᱭ ᱠᱟᱱᱟ, ᱵᱟᱭ ᱵᱩᱡᱽ ᱫᱟᱲᱮᱭᱟᱜ ᱠᱟᱱᱟ᱾ ᱵᱚᱛᱚᱨ ᱛᱮ ᱟᱸᱰᱟᱨ ᱩᱸᱰᱩᱨ ᱠᱚᱭᱚᱜ ᱵᱟᱲᱟᱭᱮᱫᱟᱭ᱾ ᱢᱤᱫ ᱰᱚᱸᱰᱮᱠ ᱦᱚᱸ ᱤᱛᱩᱱ ᱟᱥᱲᱟ ᱨᱮ ᱛᱟᱦᱮᱸ ᱵᱟᱝ ᱵᱩᱡᱷᱟᱹᱣ ᱞᱮᱫᱮᱭᱟ᱾ ᱤᱛᱩᱱ ᱟᱥᱲᱟ ᱠᱩᱰᱟᱹᱢ ᱥᱮᱫ ᱪᱟᱞᱟᱣ ᱠᱟᱛᱮ ᱵᱟᱹᱭ ᱵᱟᱹᱭᱛᱮ ᱚᱲᱟᱜ ᱮ ᱫᱟᱹᱲ ᱠᱮᱫᱟ᱾ ᱨᱟᱜᱽᱫᱟ ᱫᱚ ᱚᱲᱟᱜ ᱨᱮ ᱪᱮᱫ ᱠᱟᱹᱢᱤ ᱨᱮᱪᱚᱭ ᱡᱚᱦᱚᱲᱮ ᱛᱟᱦᱮᱸ ᱠᱟᱱᱟ᱾ ᱩᱠᱩᱛᱮ ᱚᱲᱟᱜ ᱫᱟᱹᱲ ᱵᱚᱞᱚᱱ ᱚᱠᱛᱮ ᱥᱤᱫᱚᱢ ᱫᱚ ᱟᱡ ᱵᱟᱵᱟ ᱟᱡ ᱦᱟᱜ ᱢᱮᱫ ᱨᱮ ᱱᱟᱥᱮᱱᱟᱜ ᱮ ᱧᱮᱞ ᱧᱟᱢ ᱦᱚᱪᱚᱭᱮᱱᱟ᱾ ᱟᱡ ᱵᱟ ᱫᱚ ᱪᱷᱟᱴᱠᱟ ᱨᱮ ᱛᱟᱦᱮᱸ ᱠᱟᱱ ᱡᱚᱡᱚ ᱪᱤᱴᱠᱟᱹᱜ ᱯᱮᱴᱮᱡ ᱠᱟᱛᱮᱫ ᱥᱤᱫᱚᱢ ᱫᱚ ᱚᱲᱟᱜ ᱠᱷᱚᱱ ᱜᱚᱦᱚᱲ ᱛᱩᱫ ᱠᱟᱛᱮᱫ ᱫᱚᱢᱮ ᱡᱟᱝᱞᱟᱣ ᱠᱮᱫᱮᱭᱟ᱾ ᱫᱟᱞ ᱫᱟᱞ ᱛᱮ ᱤᱛᱩᱱ ᱟᱥᱲᱟ ᱤᱫᱤ ᱦᱚᱴᱚ ᱠᱟᱫᱮᱭᱟ᱾ ᱥᱤᱫᱚᱢ ᱟᱹᱰᱤ ᱮᱴᱠᱮᱴᱚᱬᱮ ᱨᱮᱭ ᱯᱟᱲᱟᱣ ᱮᱱᱟ᱾ ᱢᱟᱪᱮᱫ ᱜᱚᱢᱠᱮ ᱪᱮᱫ ᱠᱚᱪᱚᱭ ᱨᱚᱲᱟᱭ ᱠᱟᱱᱟ, ᱵᱟᱭ ᱵᱷᱟᱹᱵᱤᱛ ᱫᱟᱲᱮᱭᱟᱜ ᱠᱟᱱᱟ᱾ ᱩᱱᱤ ᱫᱚ ᱜᱟᱹᱭ ᱜᱩᱯᱤ ᱢᱮᱨᱚᱢ ᱜᱩᱯᱤ ᱠᱟᱹᱢᱤ ᱠᱚᱜᱮ ᱥᱚᱦᱞᱮ ᱢᱮᱱᱛᱮᱭ ᱱᱤᱛ ᱫᱚᱭ ᱢᱚᱱᱮᱭᱮᱫᱟ᱾ ᱟᱡ ᱵᱟᱵᱟ ᱛᱟᱹᱠᱤᱱᱟᱜ ᱵᱷᱟᱹᱵᱤᱛ ᱥᱟᱱᱟᱢ ᱜᱤᱫᱽᱨᱟᱹ ᱜᱮ ᱟᱱᱟᱴ ᱠᱷᱟᱹᱛᱤᱨ ᱠᱤᱱ ᱵᱷᱩᱛ ᱠᱮᱫ ᱠᱚᱣᱟ᱾ ᱡᱟᱦᱟᱸ ᱠᱟᱛᱮ ᱜᱮ ᱦᱩᱰᱤᱧ ᱵᱟᱹᱵᱩ ᱫᱚ ᱚᱞᱚᱜ ᱯᱟᱲᱦᱟᱣ ᱥᱮᱬᱟ ᱦᱚᱪᱚ ᱟᱛᱮ ᱦᱚᱲ ᱞᱮᱠᱟᱱ ᱦᱚᱲ ᱠᱤᱱ ᱵᱮᱱᱟᱣ ᱦᱚᱴᱚ ᱠᱟᱭᱟ᱾ ᱥᱤᱫᱚᱢ ᱫᱚ ᱤᱛᱩᱱ ᱟᱥᱲᱟ ᱪᱟᱞᱟᱜ ᱵᱟᱭ ᱨᱮᱵᱮᱱ ᱠᱟᱱᱟ, ᱪᱮᱫ ᱨᱚᱲ ᱜᱮ ᱵᱟᱭ ᱵᱩᱡᱷᱟᱹᱣᱮᱫ ᱠᱷᱟᱹᱛᱤᱨ᱾ ᱡᱟᱦᱟᱸ ᱯᱟᱹᱨᱥᱤ ᱛᱮ ᱢᱟᱪᱮᱫ ᱮ ᱨᱚᱲ ᱠᱟᱱᱟ, ᱥᱟᱹᱨᱤᱜᱮ ᱥᱤᱫᱚᱢ ᱫᱚ ᱚᱱᱟ ᱯᱟᱹᱨᱥᱤ ᱮᱠᱟᱞ ᱵᱟᱭ ᱵᱩᱡᱷᱟᱹᱣ, ᱵᱟᱭ ᱵᱟᱰᱟᱭᱟ᱾ ᱟᱡ ᱵᱟᱵᱟ ᱫᱚ ᱥᱤᱫᱚᱢ ᱵᱩᱡᱷᱟᱹᱣ ᱛᱩᱞᱩᱡ ᱮ ᱢᱮᱱ ᱠᱮᱫᱟ, "ᱵᱟᱹᱵᱩ ᱥᱚᱱᱟᱛᱤᱧ, ᱪᱮᱫ ᱦᱚᱸ ᱵᱟᱝ ᱵᱩᱡᱷᱟᱹᱣ ᱦᱩᱭᱩᱜ ᱛᱟᱢᱟ᱾ ᱟᱢ ᱫᱚ ᱢᱟᱪᱮᱫ ᱜᱚᱢᱠᱮ ᱚᱠᱟ ᱞᱮᱠᱟᱭ ᱢᱮᱱᱟ, ᱚᱱᱠᱟ ᱜᱮ ᱩᱭᱦᱟᱹᱨ ᱫᱚᱦᱚ ᱠᱟᱜ ᱢᱮ᱾" ᱟᱹᱰᱤ ᱠᱮᱲᱮᱢᱮᱴᱮ ᱛᱟᱞᱟᱛᱮ ᱢᱟᱪᱮᱫ ᱜᱚᱢᱠᱮᱭᱟᱜ ᱞᱟᱹᱭ ᱞᱮᱠᱟᱛᱮ ᱥᱤᱫᱚᱢ ᱫᱚ ᱯᱟᱲᱦᱟᱜ ᱫᱚᱠᱚᱭ ᱞᱚᱴᱚᱜ ᱮᱫᱟ ᱟᱨ ᱚᱱᱠᱟ ᱜᱮᱭ ᱞᱟᱹᱭ ᱥᱚᱫᱚᱨ ᱮᱫᱟ᱾ ᱥᱤᱫᱚᱢᱮ ᱧᱮᱞᱮᱫ ᱠᱚᱣᱟ ᱟᱡ ᱞᱮᱠᱟ ᱵᱟᱝ ᱜᱟᱱ ᱮᱫ ᱯᱟᱹᱴᱷᱩᱣᱟᱹ ᱟᱨᱦᱚᱸ ᱟᱭᱢᱟ ᱢᱮᱱᱟᱜ ᱟᱠᱟᱫ ᱠᱚᱣᱟ᱾ ᱥᱤᱫᱚᱢ ᱚᱲᱟᱜ ᱛᱮ ᱦᱮᱡ ᱠᱟᱛᱮ ᱟᱡ ᱵᱟᱵᱟᱭ ᱢᱮᱛᱟᱭ ᱠᱟᱱᱟ, "ᱵᱟᱵᱟ, ᱢᱟᱪᱮᱫ ᱜᱚᱢᱠᱮ ᱫᱚ ᱪᱮᱫᱟᱜ ᱫᱤᱠᱩ ᱛᱮᱠᱤᱱ ᱯᱟᱲᱦᱟᱣ ᱮᱫ ᱞᱮᱭᱟ? ᱟᱵᱚᱣᱟᱜ ᱨᱚᱲ ᱛᱮᱫᱚ ᱪᱮᱫᱟᱜ ᱵᱟᱝᱠᱤᱱ ᱯᱟᱲᱦᱟᱣ ᱞᱮᱭᱟ?" ᱨᱟᱜᱽᱫᱟ ᱢᱚᱴᱟ ᱧᱚᱜ ᱥᱟᱺᱦᱤᱡ ᱥᱟᱦᱮᱫ ᱟᱲᱟᱜ ᱠᱟᱛᱮᱭ ᱢᱮᱱ ᱠᱮᱫᱟ, "ᱟᱵᱚᱣᱟᱜ ᱯᱟᱹᱨᱥᱤ ᱨᱮᱫᱚ ᱟᱹᱣᱨᱤᱭᱟᱜ ᱛᱟᱵᱚᱱᱟ, ᱟᱢ ᱫᱚ ᱫᱤᱠᱩ ᱯᱟᱹᱨᱥᱤ ᱟᱛᱮᱫ ᱜᱮ ᱯᱟᱲᱦᱟᱜ ᱦᱟᱛᱟᱲᱚᱜ ᱢᱮ᱾ ᱧᱮᱞᱟᱢ ᱢᱤᱫ ᱫᱤᱱ ᱦᱤᱞᱳᱜ ᱟᱵᱚᱣᱟᱜ ᱡᱟᱱᱟᱢ ᱯᱟᱹᱨᱥᱤ ᱦᱚᱸᱢ ᱧᱟᱢᱟ᱾ ᱵᱮᱴᱟ ᱛᱤᱧ, ᱟᱢ ᱫᱚ ᱤᱛᱩᱱ ᱟᱥᱲᱟ ᱫᱤᱱᱟᱹᱢ ᱜᱮ ᱪᱟᱞᱟᱜ ᱛᱤᱧ ᱢᱮ ᱵᱟᱲᱮ᱾" ᱵᱟᱹᱭ ᱵᱟᱹᱭᱛᱮ ᱥᱤᱫᱚᱢ ᱫᱚ ᱥᱟᱱᱟᱢᱟᱜ ᱮ ᱞᱚᱴᱚ ᱤᱫᱤ ᱠᱮᱫᱟ ᱟᱨ ᱢᱟᱪᱮᱫ ᱜᱚᱢᱠᱮ ᱴᱷᱮᱱ ᱞᱟᱹᱭ ᱥᱚᱫᱚᱨ ᱠᱮᱫᱟ᱾ ᱢᱟᱪᱮᱫ ᱜᱚᱢᱠᱮ ᱦᱚᱸ ᱩᱱᱤᱭᱟᱜ ᱞᱟᱹᱭ ᱟᱸᱡᱚᱢ ᱠᱟᱛᱮᱫ ᱟᱹᱰᱤ ᱨᱟᱹᱥᱠᱟᱹᱭᱮᱱᱟ ᱟᱨ ᱢᱮᱛᱟ ᱫᱮᱭᱟᱭ, "ᱡᱟᱦᱟᱸᱭ ᱚᱞᱚᱜ ᱯᱟᱲᱦᱟᱣ ᱥᱮᱬᱟᱭᱟ, ᱩᱱᱤᱜᱮ ᱜᱟᱹᱰᱤ ᱢᱚᱴᱚᱨ ᱨᱮᱫᱚᱭ ᱫᱮᱡᱚᱜᱼᱟ᱾" ᱥᱤᱫᱚᱢ ᱫᱚ ᱵᱚᱦᱚᱜ ᱰᱚᱵᱚᱜ ᱠᱟᱛᱮ ᱟᱡᱟᱜ ᱴᱷᱟᱶ ᱨᱮᱭ ᱫᱩᱲᱩᱵ ᱮᱱᱟ᱾ ᱱᱚᱝᱠᱟ ᱠᱟᱛᱮ ᱜᱮ ᱟᱡᱟᱜ ᱤᱛᱩᱱ ᱟᱥᱲᱟ ᱨᱮ ᱵᱟᱝᱞᱟ ᱯᱟᱹᱨᱥᱤ ᱨᱮᱱᱟᱜ ᱥᱟᱜᱟᱲ ᱜᱟᱹᱰᱤ ᱜᱟᱲᱣᱟᱱ ᱠᱟᱛᱮ ᱠᱤᱪᱷᱩ ᱠᱚᱪᱚᱭ ᱞᱟᱜᱟ ᱯᱟᱨᱚᱢ ᱤᱫᱤᱭᱮᱫᱟ᱾ ᱮᱛᱚᱦᱚᱵ ᱟᱥᱲᱟ ᱨᱮᱭᱟᱜ ᱫᱩᱣᱟᱹᱨ ᱜᱟᱱᱟᱰᱤ ᱫᱚᱭ ᱫᱚᱱ ᱯᱟᱨᱚᱢ ᱠᱮᱫᱟ᱾ ᱟᱨᱦᱚᱸ ᱟᱠᱚ ᱥᱩᱨ ᱨᱮ ᱢᱮᱱᱟᱜ ᱛᱤᱞᱠᱟᱹ ᱢᱟᱹᱡᱷᱤ ᱩᱱᱩᱥᱩᱞ ᱵᱤᱨᱫᱟᱹᱜᱟᱲ ᱨᱮ ᱢᱚᱬᱮ ᱪᱟᱱᱟᱪ ᱨᱮᱠᱚ ᱥᱮᱞᱮᱫ ᱦᱚᱴᱚ ᱠᱟᱫᱮᱭᱟ᱾ ᱥᱤᱫᱚᱢ ᱫᱚ ᱨᱟᱹᱥᱠᱟᱹ ᱢᱮᱥᱟ ᱵᱚᱛᱚᱨ ᱫᱚᱭ ᱟᱴᱠᱟᱨᱮᱫ ᱜᱮᱭᱟ, ᱪᱮᱫᱟᱜ ᱥᱮ ᱟᱡ ᱢᱟᱛᱚ ᱵᱟᱝᱞᱟ ᱨᱚᱲ ᱢᱟ ᱵᱟᱭ ᱜᱟᱱᱟ᱾ ᱢᱟᱪᱮᱫ ᱠᱚ ᱡᱟᱦᱟᱱᱟᱜ ᱠᱚ ᱠᱩᱞᱤᱭᱮ ᱠᱷᱟᱱ ᱚᱱᱟ ᱨᱮᱱᱟᱜ ᱛᱮᱞᱟ ᱦᱚᱸ ᱵᱟᱭ ᱮᱢ ᱫᱟᱲᱮᱭᱟᱜ ᱠᱟᱱᱟ᱾ ᱮᱱᱛᱮ ᱨᱮᱦᱚᱸ ᱱᱟᱥᱮ ᱱᱟᱥᱮ ᱫᱚᱭ ᱵᱩᱡᱽ ᱫᱟᱲᱮᱭᱟᱜ ᱠᱟᱱᱟ ᱟᱨ ᱥᱟᱯᱲᱟᱣ ᱟᱨ ᱯᱟᱲᱦᱟᱣ ᱠᱚᱦᱚᱸᱭ ᱯᱟᱲᱦᱟᱣ ᱫᱟᱲᱮᱭᱟᱜ ᱠᱟᱱᱟ᱾ ᱪᱟᱱᱟᱪ ᱨᱮ ᱥᱤᱫᱚᱢ ᱫᱚ ᱢᱟᱪᱮᱫ ᱠᱚ ᱠᱩᱞᱤᱭᱮ ᱛᱩᱭ ᱟᱛᱮᱜᱮ ᱛᱮᱞᱟ ᱮᱢ ᱨᱮᱭᱟᱜ ᱮ ᱨᱤᱠᱟᱹ ᱵᱟᱲᱟ ᱠᱮᱫᱟ᱾ ᱪᱟᱱᱟᱪ ᱨᱮᱱ ᱯᱟᱹᱴᱷᱩᱣᱟᱹ ᱠᱚ ᱥᱟᱱᱟᱢ ᱜᱟᱛᱮ ᱜᱮᱠᱚ ᱞᱟᱸᱫᱟ ᱟᱫᱮᱭᱟ᱾ ᱥᱤᱫᱚᱢ ᱪᱮᱫ ᱮ ᱵᱟᱹᱲᱤᱡ ᱮ ᱨᱚᱲ ᱠᱮᱫᱟ, ᱵᱟᱝ ᱮ ᱵᱩᱡᱷᱟᱹᱣ ᱫᱟᱲᱮᱭᱟᱜ ᱟᱫᱟ᱾ ᱢᱟᱪᱮᱫ ᱜᱚᱢᱠᱮ ᱥᱤᱫᱚᱢ ᱦᱚᱦᱚ ᱠᱟᱛᱮᱭ ᱢᱮᱛᱟ ᱫᱮᱭᱟ, "ᱢᱟᱹᱱ ᱟᱱ ᱥᱮ ᱢᱟᱱᱚᱛᱟᱱ ᱦᱚᱲ ᱠᱚᱫᱚ ᱟᱯᱱᱤ ᱟᱛᱮ ᱠᱚ ᱨᱚᱲ ᱟᱠᱚᱣᱟ ᱟᱨ ᱟᱢᱨᱮᱱ ᱜᱟᱛᱮ ᱠᱚᱫᱚ ᱛᱩᱭ ᱥᱮ ᱛᱩᱢᱤ ᱟᱛᱮ ᱠᱚ ᱨᱚᱲ ᱫᱟᱲᱮᱭᱟᱠᱚᱣᱟ᱾" ᱥᱤᱫᱚᱢ ᱟᱭᱟᱜ ᱦᱤᱲᱤᱡ ᱮ ᱥᱩᱫᱷᱟᱹᱨ ᱠᱮᱫᱟ᱾ ᱜᱤᱫᱽᱨᱟᱹ ᱠᱚ ᱞᱟᱸᱫᱟ ᱟᱸᱫᱮ ᱨᱮᱭᱟᱜ ᱚᱡᱮ ᱵᱩᱡᱷᱟᱹᱣ ᱧᱟᱢ ᱠᱮᱫᱟ᱾ ᱚᱲᱟᱜ ᱦᱤᱡᱩᱜ ᱦᱤᱡᱩᱜ ᱛᱮᱭ ᱩᱭᱦᱟᱹᱨ ᱮᱫᱟ, ᱟᱞᱮᱭᱟᱜ ᱨᱚᱲ ᱛᱮᱫᱚ ᱢᱟᱹᱱ ᱟᱱᱟᱜ ᱨᱚᱲ ᱫᱚ ᱚᱠᱟᱨᱮ? ᱥᱟᱱᱟᱢ ᱦᱚᱲ ᱠᱚᱜᱮ ᱛᱚ ᱟᱢ ᱟᱛᱮ ᱜᱮ ᱨᱚᱲ ᱦᱩᱭᱩᱜᱼᱟ᱾ ᱟᱡᱟᱜ ᱢᱚᱱᱮ ᱨᱮᱭᱟᱜ ᱠᱩᱠᱞᱤ ᱢᱚᱱᱮ ᱨᱮ ᱵᱟᱭ ᱫᱚᱦᱚ ᱫᱟᱲᱮᱭᱟᱫᱟ᱾ ᱚᱲᱟᱜ ᱨᱮ ᱦᱮᱡ ᱠᱟᱛᱮ ᱟᱡ ᱵᱟᱵᱟᱭ ᱠᱩᱞᱤ ᱠᱮᱫᱮᱭᱟ᱾ ᱡᱟᱦᱟᱸ ᱞᱮᱠᱟ ᱢᱟᱪᱮᱫ ᱜᱚᱢᱠᱮᱭ ᱢᱮᱛᱟᱫᱮ ᱛᱟᱦᱮᱸᱫ, ᱟᱡ ᱵᱟᱵᱟ ᱦᱚᱸ ᱚᱱᱠᱟ ᱜᱮᱭ ᱢᱮᱱ ᱠᱮᱫᱟ ᱵᱟᱝᱞᱟ ᱯᱟᱹᱨᱥᱤ ᱨᱮ᱾ ᱡᱟᱦᱟᱸ ᱞᱮᱠᱟ ᱦᱩᱰᱤᱧ ᱦᱟᱯᱲᱟᱜ ᱧᱮᱞ ᱠᱟᱛᱮ ᱢᱟᱹᱱ ᱟᱛᱮᱫ ᱠᱚ ᱨᱚᱲ ᱟᱠᱚᱣᱟ, ᱟᱵᱚᱣᱟᱜ ᱨᱮᱫᱚ ᱚᱱᱠᱟ ᱵᱟᱝᱟ᱾ ᱟᱵᱚ ᱫᱚ ᱥᱟᱱᱟᱢ ᱦᱚᱲ ᱜᱮ ᱢᱟᱹᱱ ᱥᱟᱞᱟᱜ ᱟᱢ ᱟᱛᱮ ᱜᱮᱵᱚᱱ ᱨᱚᱲ ᱟᱠᱚᱣᱟ᱾ ᱢᱟᱪᱮᱫ ᱠᱚ ᱥᱮ ᱢᱟᱹᱱᱟᱱ ᱦᱚᱲ ᱠᱚ ᱟᱹᱵᱤᱱ ᱟᱨ ᱟᱹᱞᱤᱧ ᱟᱛᱮ ᱨᱚᱲ ᱟᱠᱚ ᱫᱚ ᱢᱟᱹᱱ ᱨᱚᱲ ᱫᱚ ᱵᱟᱝ ᱠᱟᱱᱟ᱾ ᱦᱟᱯᱮᱱ ᱫᱤᱱ ᱠᱟᱥᱢᱟᱨ ᱴᱚᱴᱠᱚ ᱞᱮ ᱛᱚᱞᱟᱢ ᱠᱷᱟᱱ ᱵᱟᱹᱦᱩ ᱨᱮᱱ ᱟᱭᱳ ᱵᱟᱵᱟ, ᱫᱟᱹᱭ ᱫᱟᱫᱟ, ᱦᱚᱯᱚᱱ ᱵᱟ, ᱦᱚᱯᱚᱱ ᱟᱭᱳ, ᱢᱟᱨᱟᱝ ᱵᱟ, ᱢᱟᱨᱟᱝ ᱟᱭᱳ, ᱢᱟᱢᱟ, ᱢᱟᱢᱤ ᱮᱢᱟᱱ, ᱩᱱᱠᱩ ᱫᱚ ᱟᱹᱵᱤᱱ ᱟᱛᱮᱢ ᱨᱚᱲ ᱟᱠᱚᱣᱟ ᱟᱨ ᱟᱢ ᱫᱚ ᱟᱹᱞᱤᱧ